ᱟᱪᱪᱷᱟ, ᱚᱱᱟ ᱠᱷᱟᱹᱛᱤᱨ ᱛᱮᱜᱮ ᱱᱩᱭ ᱵᱟᱵᱟ ᱦᱚᱲ ᱫᱚ ᱥᱟᱭᱠᱮᱞ ᱮ ᱫᱚᱦᱚ ᱦᱚᱴᱚ ᱟᱠᱟᱫᱤᱧᱟ ᱟᱨ ᱜᱟᱹᱲᱤ ᱤᱫᱤ ᱟᱠᱟᱫ ᱛᱤᱧᱟ᱾ ᱮᱠᱫᱚᱢ ᱠᱩᱲᱤ ᱞᱟᱫᱮ ᱵᱟᱲᱟᱭᱮᱫ ᱠᱚᱣᱟ᱾ ᱟᱨ ᱠᱚᱭ ᱜᱷᱩᱲᱤᱡ ᱢᱟ ᱢᱮᱛᱟᱣᱟᱫᱤᱧ ᱛᱟᱦᱮᱸᱱ, ᱦᱩᱲᱩ ᱜᱚᱡᱚᱜ ᱠᱟᱱ ᱛᱤᱧᱟ, ᱠᱷᱟᱫᱟ ᱛᱷᱟᱹᱧ ᱪᱟᱞᱟᱜ ᱠᱟᱱᱟ᱾ ᱦᱳᱭ᱾ ᱱᱚᱰᱮ ᱜᱮ? ᱦᱮᱸ, ᱱᱚᱰᱮ ᱜᱮ, ᱱᱚᱰᱮ ᱜᱮ, ᱱᱚᱰᱮ ᱜᱮ᱾ ᱱᱮ ᱛᱟᱢ ᱭᱟ ᱥᱟᱭᱠᱮᱞ ᱟᱨ ᱫᱮᱱ ᱛᱤᱧ ᱜᱟᱹᱰᱤ᱾ ᱮᱠᱫᱚᱢ ᱜᱟᱹᱰᱤ ᱦᱟᱛ ᱠᱚᱛᱮ ᱜᱩᱲᱤᱢ ᱫᱮᱡ ᱵᱟᱲᱟ ᱠᱚᱣᱟ ᱟᱹᱰᱤ ᱵᱮᱲᱟ᱾ ᱟᱬᱜᱚ ᱢᱮ, ᱫᱮᱱ᱾ ᱦᱮᱸᱫᱟ, ᱱᱩᱭ ᱵᱟᱵᱟ ᱦᱚᱲ ᱫᱚ ᱤᱱᱟᱹᱜ ᱨᱮᱸᱜᱮᱡ ᱦᱮᱱᱟᱭᱟ, ᱵᱟᱹᱧ ᱵᱟᱲᱟᱭ ᱠᱟᱱ ᱛᱟᱦᱮᱸᱫ᱾ ᱪᱮᱫ ᱮᱢ ᱫᱚ ᱢᱮᱱᱫᱟ, ᱱᱩᱭ ᱠᱤᱥᱟᱹᱬ ᱠᱚᱲᱟ ᱠᱟᱱᱟᱭ, ᱨᱮᱸᱜᱮᱡ ᱠᱚᱲᱟ ᱠᱟᱱᱟᱭ, ᱨᱮᱸᱜᱮᱡ ᱠᱚᱲᱟ᱾ ᱫᱮᱱ ᱛᱤᱧ ᱜᱟᱹᱰᱤᱭᱟ᱾ ᱦᱮᱸ, ᱱᱮ ᱛᱟᱢ ᱭᱟ, ᱱᱤᱛ ᱜᱮ ᱚᱲᱟᱜ ᱤᱫᱤ ᱦᱚᱴᱚ ᱠᱟᱛᱟᱢ ᱤᱧ ᱢᱮᱱ ᱞᱮᱱ᱾ ᱫᱮᱱ ᱛᱤᱧ, ᱮᱠᱫᱚᱢ᱾ ᱠᱩᱲᱤ ᱥᱟᱢᱟᱝ ᱨᱮ ᱟᱫᱚ ᱵᱮ-ᱤᱡᱽᱡᱚᱛᱤᱧ᱾ ᱮᱠᱫᱚᱢ ᱜᱟᱹᱰᱤ ᱦᱟᱛ ᱠᱟᱛᱮ ᱟᱹᱲᱤ ᱵᱟᱹᱲᱤ ᱠᱚ ᱪᱟᱹᱞᱩᱭᱟ ᱠᱩᱲᱤ ᱫᱮᱡ ᱠᱟᱛᱮ᱾ ᱟᱨ ᱥᱟᱭᱠᱮᱞ ᱠᱚ ᱟᱹᱰᱤ ᱠᱚ ᱜᱤᱰᱤ ᱠᱟᱜ ᱛᱤᱧᱟ, ᱮᱠᱫᱚᱢ ᱵᱟᱹᱲᱤᱡ ᱜᱚᱫ ᱫᱚ ᱚᱠᱚᱭ ᱫᱷᱮᱭᱟᱱ ᱵᱟᱭ ᱮᱢᱟᱣᱟᱜᱼᱟ᱾ ᱟᱢᱟᱜ ᱫᱚ ᱟᱨ ᱠᱷᱟᱡ ᱵᱟᱭᱤᱠ ᱫᱚ ᱵᱟᱹᱱᱩᱜ ᱛᱟᱢᱟ? ᱵᱟᱹᱱᱩᱜ ᱛᱤᱧᱟ, ᱱᱚᱜᱼᱚᱭ ᱛᱤᱧ ᱥᱟᱭᱠᱮᱞ᱾